Friend, welcome to back Santali Creativity. ᱛᱚ ᱥᱟᱱᱛᱟᱲᱤ ᱠᱨᱤᱭᱮᱴᱤᱵᱷᱤᱴᱤ ᱱᱤᱛᱚᱝ ᱱᱟᱣᱟ ᱥᱮᱨᱢᱟ ᱨᱮ ᱟᱯᱮ ᱠᱚᱴᱷᱮᱱ ᱢᱤᱫ ᱵᱷᱤᱰᱤᱭᱳ ᱟᱹᱜᱩ ᱠᱟᱛᱮ ᱦᱮᱡ ᱟᱠᱟᱱᱟ, ᱡᱟᱦᱟᱸ ᱠᱤ ᱱᱤᱛᱚᱝ ᱟᱯᱮ ᱵᱟᱨᱦᱮ ᱡᱟᱭᱜᱟ ᱠᱚᱯᱮ ᱥᱮᱱ ᱠᱚᱜᱼᱟ, ᱯᱩᱭᱥᱟᱹ ᱠᱚ ᱟᱯᱮ ᱴᱷᱮᱱ ᱚᱵᱷᱟᱵᱽ ᱛᱟᱦᱮᱸ ᱠᱚᱜᱼᱟ, ᱮᱠᱟᱣᱩᱱᱴ ᱨᱮᱜᱮ ᱛᱟᱦᱮᱸ ᱠᱚᱜᱼᱟ, ᱛᱚ ᱟᱯᱮ ᱵᱟ ᱯᱮ ᱠᱟᱛᱮ ᱨᱮᱦᱚᱸ ᱟᱯᱮ ᱯᱮ ᱡᱟᱦᱟᱱᱟᱜ ᱜᱮ ᱟᱯᱮ ᱯᱮ ᱠᱤᱨᱤᱧ ᱠᱮᱭᱟ᱾ ᱛᱚ ᱚᱱᱟ ᱟᱯᱮ ᱪᱮᱫ ᱪᱮᱫ ᱡᱤᱱᱤᱥ ᱯᱮ ᱯᱮ ᱠᱮᱭᱟ? ᱛᱚ ᱟᱯᱮ ᱧᱮᱞ ᱢᱟ, ᱯᱷᱳᱱ ᱯᱮ ᱵᱮᱥ ᱪᱟᱹᱞᱩᱜ ᱠᱟᱱᱟ, ᱜᱩᱜᱩᱞ ᱯᱮ ᱱᱟᱥᱮᱱᱟᱜ ᱯᱨᱚᱵᱞᱮᱢ ᱛᱟᱦᱮᱱ ᱠᱟᱱᱟ ᱡᱮ ᱛᱟᱨᱟ ᱛᱟᱨᱟ ᱢᱳᱵᱟᱭᱤᱞ ᱨᱮ ᱜᱩᱜᱩᱞ ᱯᱮ ᱵᱟᱭ ᱥᱟᱯᱳᱨᱴᱮᱜᱼᱟ᱾ ᱛᱚ ᱮᱸᱰᱮ ᱠᱷᱚᱱ ᱛᱮ ᱱᱤᱛᱚᱝ ᱟᱯᱮ ᱦᱳᱣᱟᱴᱥᱚᱯ ᱢᱮᱠᱥᱤᱢᱟᱢ ᱦᱚᱲ ᱠᱚ ᱤᱭᱩᱡᱟ, ᱦᱳᱣᱟᱴᱥᱚᱯ ᱨᱮᱦᱚᱸ ᱟᱯᱮ ᱯᱮ ᱯᱮ ᱠᱮᱭᱟ᱾ ᱛᱚ ᱡᱟᱦᱟᱱᱟᱜ QR code ᱠᱤ ᱱᱚᱢᱵᱚᱨ ᱤᱭᱟᱹ ᱠᱟᱛᱮ ᱨᱮᱦᱚᱸ ᱟᱯᱮ ᱯᱮ ᱯᱮ ᱠᱮᱭᱟ᱾ ᱛᱚ ᱫᱮᱞᱟ ᱵᱚ ᱟᱯᱮ ᱪᱮᱫ ᱞᱮᱠᱟ ᱯᱮ ᱯᱮᱭᱟ, ᱥᱮ ᱪᱮᱫ ᱞᱮᱠᱟ ᱮᱠᱟᱣᱩᱱᱴ ᱟᱯᱮ ᱯᱮ ᱵᱮᱱᱟᱣᱟ ᱦᱳᱣᱟᱴᱥᱚᱯ ᱨᱮ ᱫᱚ ᱯᱮ ᱞᱟᱹᱜᱤᱫ ᱛᱮ, ᱦᱳᱣᱟᱴᱥᱚᱯ ᱯᱮ ᱡᱟᱦᱟᱸ ᱠᱚ ᱢᱮᱛᱟᱜᱼᱟ᱾ ᱛᱚ ᱦᱳᱣᱟᱴᱥᱚᱯ ᱛᱮ ᱡᱟᱦᱟᱸ ᱞᱮᱠᱟ ᱟᱯᱮ ᱯᱮ ᱯᱮᱭᱟ, ᱚᱱᱟ ᱤᱫᱤ ᱠᱟᱛᱮ ᱜᱮ ᱤᱧ ᱟᱯᱮᱧ ᱞᱟᱹᱭ ᱟᱯᱮᱭᱟ᱾ ᱛᱚ ᱫᱮᱞᱟ ᱵᱚ ᱟᱯᱮ ᱢᱟᱲᱟᱝ ᱥᱮᱫ ᱵᱷᱤᱰᱤᱭᱳ ᱧᱮᱞ ᱞᱟᱦᱟᱨᱮ ᱚᱠᱚᱭ ᱠᱚ ᱥᱟᱱᱛᱟᱲᱤ ᱠᱨᱤᱭᱮᱴᱤᱵᱷᱤᱴᱤ ᱡᱩᱫᱤ ᱵᱟᱯᱮ ᱥᱟᱵᱥᱠᱨᱟᱭᱤᱵ ᱟᱠᱟᱫ ᱛᱟᱵᱚᱱ, ᱥᱟᱵᱥᱠᱨᱟᱭᱤᱵ ᱨᱮ ᱠᱞᱤᱠ ᱢᱟ, ᱤᱱᱟᱹ ᱛᱟᱭᱚᱢ ᱱᱳᱴᱤᱯᱷᱤᱠᱮᱥᱚᱱ ᱦᱤᱡᱩᱜᱼᱟ, ᱚᱱᱟ ᱨᱮ ᱠᱞᱤᱠ ᱠᱟᱛᱮ ᱚᱞ ᱨᱮ ᱠᱞᱤᱠ ᱠᱟᱜ ᱢᱟ᱾ ᱱᱚᱝᱠᱟ ᱜᱮ ᱴᱮᱠᱱᱤᱠᱟᱞ ᱵᱷᱤᱰᱤᱭᱳ ᱥᱟᱶᱛᱮ ᱟᱹᱰᱤ ᱵᱮᱥ ᱵᱮᱥ ᱵᱷᱤᱰᱤᱭᱳ ᱠᱚ ᱟᱯᱮ ᱧᱟᱢᱟᱯᱮ᱾ ᱛᱚ ᱱᱚᱣᱟ ᱦᱩᱭᱩᱜ ᱠᱟᱱᱟ 2022 ᱨᱮᱱᱟᱝ ᱯᱷᱟᱥᱴ ᱵᱷᱤᱰᱤᱭᱳ, ᱛᱮᱦᱮᱧ 2 ᱡᱟᱱᱩᱣᱟᱨᱤ 2022᱾ ᱛᱚ ᱛᱮᱦᱮᱧ ᱟᱯᱮ ᱴᱷᱮᱱ ᱱᱚᱣᱟ ᱵᱷᱤᱰᱤᱭᱳ ᱟᱹᱜᱩ ᱟᱠᱟᱫ ᱟᱹᱧ, ᱛᱮᱦᱮᱧ ᱜᱤᱧ ᱵᱮᱱᱟᱣᱟ, ᱛᱮᱦᱮᱧ ᱜᱮ ᱱᱚᱣᱟ ᱟᱯᱮ ᱴᱷᱮᱱᱤᱧ ᱟᱯᱞᱳᱰᱮᱜᱼᱟ᱾ ᱛᱚ ᱧᱮᱞ ᱯᱮ, ᱛᱚ ᱟᱯᱮ ᱦᱳᱣᱟᱴᱥᱚᱯ ᱛᱟᱦᱮᱸ ᱠᱚᱜᱼᱟ, ᱦᱳᱣᱟᱴᱥᱚᱯ ᱨᱮᱯᱮ ᱠᱞᱤᱠᱟ᱾ ᱦᱳᱣᱟᱴᱥᱚᱯ ᱨᱮ ᱟᱯᱮ ᱮᱠᱟᱣᱩᱱᱴ ᱯᱮ ᱵᱮᱱᱟᱣ ᱠᱟᱜᱼᱟ, ᱟᱫᱚ ᱱᱚᱝᱠᱟ ᱦᱤᱡᱩᱜᱼᱟ᱾ ᱛᱚ ᱧᱮᱞ ᱢᱟ, ᱱᱚᱝᱠᱟ ᱦᱤᱡᱩᱜᱼᱟ᱾ ᱮᱸᱰᱮ ᱠᱷᱚᱱ ᱛᱮ ᱟᱯᱮ ᱪᱮᱫ ᱯᱮ ᱪᱮᱠᱟᱭᱟ, ᱪᱮᱛᱟᱱ ᱡᱚᱡᱚᱢ ᱯᱟᱥᱴᱟ ᱨᱮ ᱯᱮᱭᱟ ᱰᱚᱴ ᱢᱮᱱᱟᱜᱼᱟ, ᱚᱱᱟ ᱯᱮᱭᱟ ᱰᱚᱴ ᱨᱮ ᱟᱯᱮ ᱯᱮ ᱠᱞᱤᱠᱟ᱾ ᱮᱸᱰᱮ ᱠᱷᱚᱱ ᱛᱮ ᱱᱚᱰᱮ ᱚᱯᱥᱚᱱ ᱦᱮᱡ ᱮᱱᱟ ᱡᱮ new group, new broadcast, link device, starred message, payment setting ᱚᱞ ᱟᱠᱟᱱᱟ᱾ ᱛᱚ ᱯᱮᱢᱮᱱᱴ ᱨᱮ ᱟᱯᱮ ᱠᱞᱤᱠ ᱯᱮ᱾ ᱯᱮᱢᱮᱱᱴ ᱨᱮ ᱠᱞᱤᱠ ᱠᱮᱫ ᱛᱟᱭᱚᱢ ᱱᱚᱝᱠᱟ ᱟᱯᱮ ᱚᱯᱥᱚᱱ ᱦᱮᱡ ᱟᱯᱮᱭᱟ ᱡᱮ ᱱᱚᱰᱮ ᱤᱧ ᱮᱠᱟᱣᱩᱱᱴ ᱮᱰ ᱟᱠᱟᱫ ᱟᱹᱧ, ᱚᱱᱟᱛᱮ ᱱᱚᱝᱠᱟ ᱦᱮᱡ ᱮᱱᱟ᱾ ᱛᱚ ᱱᱚᱰᱮ ᱫᱚ ᱱᱚᱝᱠᱟ ᱪᱮᱛᱟᱱ ᱨᱮ ᱡᱟᱦᱟᱸ ᱤᱧᱟᱹᱜ ᱧᱩᱛᱩᱢ ᱟᱨ UPI ID ᱛᱟᱦᱮᱸ ᱠᱚᱜ ᱠᱟᱱᱟ, ᱚᱱᱟ ᱠᱚᱫᱚ ᱵᱟᱭ ᱦᱤᱡᱩᱜᱼᱟ, ᱠᱷᱟᱹᱞᱤ ᱛᱟᱦᱮᱸ ᱠᱚᱜᱼᱟ, ᱟᱯᱮ ᱞᱟᱛᱟᱨ ᱨᱮ ᱪᱮᱫ ᱚᱞ ᱠᱚᱜᱼᱟ, ᱮᱰ ᱯᱮᱢᱮᱱᱴ ᱢᱮᱛᱷᱚᱰ, ᱮᱸᱰᱮ ᱠᱷᱚᱱ ᱛᱮ ᱦᱮᱞᱯ ᱚᱞ ᱠᱚᱜᱼᱟ, ᱤᱱᱟᱹ ᱡᱤᱱᱤᱥ ᱜᱮ ᱛᱟᱦᱮᱸ ᱠᱚᱜᱼᱟ᱾ ᱟᱨ ᱦᱤᱥᱴᱨᱤ ᱵᱟᱭ ᱛᱟᱦᱮᱸ ᱠᱚᱜᱼᱟ, ᱛᱚ ᱛᱟᱦᱮᱸ ᱠᱚᱜ ᱜᱮᱭᱟ ᱚᱸᱰᱮ ᱫᱚ, ᱚᱱᱠᱟ ᱦᱤᱥᱴᱨᱤ ᱤᱭᱟᱹ ᱞᱟᱹᱜᱤᱫ ᱵᱟᱭ ᱫᱮᱠᱷᱟᱣ ᱠᱟᱜᱼᱟ᱾ ᱛᱚ ᱟᱯᱮ ᱪᱮᱫ ᱯᱮ ᱪᱤᱠᱟᱹᱭᱟ, ᱮᱰ ᱯᱮᱢᱮᱱᱴ ᱢᱮᱛᱷᱚᱰ ᱡᱟᱦᱟᱸ ᱚᱞ ᱠᱟᱱᱟ ᱞᱟᱛᱟᱨ ᱨᱮ ᱢᱮᱱᱟᱜᱼᱟ, ᱮᱰ ᱯᱮᱢᱮᱱᱴ ᱢᱮᱛᱷᱚᱰ, ᱚᱸᱰᱮ ᱯᱮ ᱠᱞᱤᱠᱟ᱾ ᱚᱸᱰᱮ ᱯᱮ ᱠᱞᱤᱠ ᱠᱷᱟᱱ ᱱᱚᱰᱮ ᱟᱯᱮ ᱥᱤᱞᱮᱠᱴ your bank ᱚᱞ ᱠᱚᱜᱼᱟ, ᱥᱤᱞᱮᱠᱴ ᱟᱯᱮ ᱱᱚᱰᱮ ᱟᱯᱮᱭᱟᱜ ᱵᱮᱝᱠ᱾ ᱛᱚ ᱚᱠᱟ ᱵᱮᱝᱠ ᱨᱮ ᱟᱯᱮ ᱦᱳᱣᱟᱴᱥᱚᱯ ᱱᱚᱢᱵᱚᱨ ᱡᱟᱦᱟᱸ ᱟᱯᱮ ᱯᱮ ᱮᱢ ᱠᱟᱜᱼᱟ, ᱚᱱᱟ ᱚᱠᱟ ᱵᱮᱝᱠ ᱨᱮ᱾ ᱤᱱᱟᱹ ᱛᱟᱭᱚᱢ ᱱᱚᱰᱮ ᱟᱯᱮ ᱵᱮᱝᱠ ᱥᱤᱞᱮᱠᱴ ᱟᱯᱮ, ᱥᱤᱞᱮᱠᱴ ᱠᱟᱛᱮ ᱟᱯᱮ ᱪᱮᱫ ᱪᱤᱠᱟᱹᱜᱼᱟ ᱤᱧ ᱞᱟᱹᱭ ᱟᱯᱮᱭᱟ᱾ ᱛᱚ ᱱᱚᱰᱮ ᱧᱮᱞ ᱢᱮ, State of Bank of India, ᱚᱱᱟᱨᱮ ᱠᱞᱤᱠᱟ᱾ ᱱᱚᱰᱮ ᱯᱷᱤᱰᱤᱝ your bank account, ᱚᱸᱰᱮ ᱯᱷᱤᱰᱤᱝᱚᱜᱼᱟ᱾ ᱮᱸᱰᱮ ᱠᱷᱚᱱ ᱛᱮ ᱚᱱᱟ ᱚᱞᱨᱮᱰᱤ ᱮᱰ ᱟᱠᱟᱱᱟ, ᱚᱱᱟᱛᱮ ᱱᱚᱰᱮ ᱚᱞᱨᱮᱰᱤ ᱮᱰ ᱮ ᱚᱞᱮᱜᱼᱟ᱾ ᱛᱚ ᱱᱚᱰᱮ ᱞᱟᱛᱟᱨ ᱨᱮ ᱮᱰ ᱚᱞ ᱠᱚᱜᱼᱟ, ᱱᱚᱣᱟ ᱞᱟᱛᱟᱨ ᱨᱮ, ᱮᱱᱠᱷᱟᱱ ᱱᱚᱰᱮ ᱮᱰ ᱨᱮᱯᱮ ᱠᱞᱤᱠᱟ᱾ ᱮᱰ ᱨᱮᱯᱮ ᱠᱞᱤᱠ ᱠᱷᱟᱱ ᱱᱚᱣᱟ ᱟᱯᱮᱭᱟᱜ ᱮᱰ ᱮᱱᱟ᱾ ᱮᱰ ᱮᱱ ᱠᱷᱟᱱ ᱟᱯᱮ ᱱᱚᱣᱟᱛᱮ ᱟᱯᱮ ᱯᱮᱢᱮᱱᱴ ᱦᱚᱸᱯᱮ ᱯᱮᱢᱮᱱᱴ ᱫᱟᱲᱮᱭᱟᱠᱚᱣᱟ, ᱯᱮᱢᱮᱱᱴ ᱦᱚᱸᱯᱮ ᱦᱟᱛᱟᱣ ᱠᱮᱭᱟ᱾ ᱛᱚ ᱫᱷᱚᱨᱟ ᱡᱮ ᱟᱯᱮ ᱡᱟᱦᱟᱸ ᱫᱚᱠᱟᱱ ᱨᱮᱜᱮ ᱟᱯᱮ ᱯᱮ ᱥᱮᱱ ᱮᱱᱟ, ᱥᱟᱢᱟᱱ ᱯᱮ ᱠᱤᱨᱤᱧᱟ, ᱛᱚ ᱪᱮᱫ ᱯᱮ ᱪᱤᱠᱟᱹᱭᱟ? ᱟᱯᱮ ᱢᱟ ᱚᱱᱠᱟ ᱯᱚᱠᱮᱴ ᱨᱮ ᱯᱩᱭᱥᱟᱹ ᱵᱟᱹᱪᱩᱜ ᱟᱹᱱᱤᱡ, ᱮᱠᱟᱣᱩᱱᱴ ᱨᱮᱜᱮ ᱢᱮᱱᱟᱜᱼᱟ᱾ ᱛᱚ ᱥᱠᱮᱱ ᱯᱮᱢᱮᱱᱴ QR code ᱚᱞ ᱟᱠᱟᱱᱟ, ᱚᱸᱰᱮ ᱯᱮ ᱠᱞᱤᱠᱟ᱾ ᱚᱸᱰᱮ ᱠᱞᱤᱠ ᱠᱮᱫ ᱛᱟᱭᱚᱢ ᱱᱚᱝᱠᱟ ᱠᱮᱢᱮᱨᱟ ᱚᱱᱚᱜᱚᱜᱼᱟ᱾ ᱛᱚ ᱡᱟᱦᱟᱸ QR code ᱛᱟᱦᱮᱸ ᱠᱚᱜᱼᱟ, ᱚᱱᱟ QR code ᱟᱯᱮ ᱯᱮ ᱚᱸᱰᱮ ᱥᱠᱮᱱ ᱟᱯᱮ᱾ ᱛᱚ ᱤᱧ ᱯᱮᱴᱤᱮᱢ ᱨᱮᱱᱟᱝ ᱢᱮᱱᱟᱜᱼᱟ, ᱯᱮᱴᱤᱮᱢ ᱨᱮ ᱱᱟᱝ ᱛᱮᱜᱮ ᱤᱧ ᱱᱚᱰᱮ ᱥᱠᱮᱱ ᱠᱮᱜᱼᱟᱹᱧ᱾ ᱚᱸᱰᱮ ᱠᱷᱚᱱ ᱛᱮ ᱥᱮᱱᱰ ᱨᱤᱠᱩᱭᱮᱥᱴ ᱯᱮᱢᱮᱱᱴ ᱚᱸᱰᱮ ᱠᱞᱤᱠᱟ᱾ ᱚᱸᱰᱮ ᱠᱷᱚᱱ ᱛᱮ ᱵᱷᱮᱨᱤᱯᱷᱟᱭ UPI ID᱾ ᱛᱚ ᱵᱷᱮᱨᱤᱯᱷᱟᱭ UPI ID ᱦᱩᱭᱱᱟ, ᱵᱷᱮᱨᱤᱯᱷᱟᱭ ᱮᱱᱟ᱾ ᱚᱸᱰᱮ ᱠᱷᱚᱱ ᱛᱮ ᱱᱚᱰᱮ ᱛᱤᱱᱟᱹᱜ ᱮᱢᱟᱣᱩᱱᱴ ᱟᱯᱮ ᱱᱚᱰᱮ ᱯᱮᱢᱮᱱᱴ ᱠᱟᱛᱷᱟ, ᱤᱱᱟᱹᱜ ᱱᱚᱰᱮ ᱟᱯᱮ ᱯᱮ ᱚᱛᱟᱭᱟ᱾ ᱚᱸᱰᱮ ᱠᱷᱚᱱ ᱛᱮ ᱟᱯᱮ ᱯᱮ ᱯᱮᱢᱮᱱᱴᱟ᱾ ᱛᱚ ᱡᱩᱫᱤ 10 ᱴᱟᱠᱟ, 100 ᱴᱟᱠᱟ, 1000 ᱴᱟᱠᱟ, ᱛᱚ ᱟᱯᱮ ᱛᱤᱱᱟᱹᱜ ᱱᱚᱰᱮ ᱯᱮᱢᱮᱱᱴ ᱠᱟᱛᱷᱟ, ᱯᱮᱢᱮᱱᱴ ᱱᱚᱰᱮ ᱱᱮᱠᱥᱴ ᱨᱮᱯᱮ ᱠᱞᱤᱠᱟ᱾ ᱮᱸᱰᱮ ᱠᱷᱚᱱ ᱛᱮ ᱱᱚᱰᱮ ᱥᱮᱱᱰ ᱯᱮᱢᱮᱱᱴ ᱨᱮᱯᱮ ᱠᱞᱤᱠᱟ᱾ ᱛᱚ ᱟᱯᱮᱭᱟᱜ ᱮᱠᱟᱣᱩᱱᱴ ᱠᱷᱚᱱᱟᱜ ᱚᱱᱟ ᱟᱨ ᱢᱤᱫᱴᱤᱡ ᱮᱠᱟᱣᱩᱱᱴ ᱛᱮ ᱥᱮᱱᱚᱜᱼᱟ᱾ ᱛᱚ ᱧᱮᱞ ᱢᱮ, ᱱᱚᱰᱮ ᱥᱮᱱᱰ ᱴᱩ ᱚᱥᱳᱠ ᱥᱚᱨᱮᱱ ᱚᱞᱚᱜ ᱠᱟᱱᱟ᱾ ᱚᱥᱳᱠ ᱥᱚᱨᱮᱱ ᱫᱚ ᱡᱟᱦᱟᱸ ᱚᱱᱟ using State Bank of India, ᱱᱚᱣᱟ ᱫᱚ ᱥᱴᱮᱴ ᱵᱮᱝᱠ ᱮᱠᱟᱣᱩᱱᱴ ᱞᱤᱝᱠ ᱟᱠᱟᱱᱟ᱾ ᱛᱚ ᱧᱮᱞ ᱠᱮᱜᱼᱟ ᱯᱮ, ᱨᱤᱠᱩᱭᱮᱥᱴ ᱚᱱᱟᱜᱮ ᱦᱤᱡᱩᱜ ᱠᱟᱱᱟ᱾ ᱛᱚ ᱚᱱᱟ ᱫᱚ ᱥᱠᱮᱱ ᱠᱟᱛᱮ ᱥᱮᱱᱰ ᱯᱮᱢᱮᱱᱴ ᱚᱞ ᱠᱚᱜᱼᱟ᱾ ᱥᱮᱱᱰ ᱯᱮᱢᱮᱱᱴ ᱨᱮᱯᱮ ᱠᱞᱤᱠ ᱠᱮᱜᱼᱟ᱾ ᱮᱸᱰᱮ ᱠᱷᱚᱱ ᱛᱮ ᱱᱚᱰᱮ ᱥᱮᱱᱰ ᱴᱩ UPI ID, ᱚᱸᱰᱮ ᱥᱮᱱᱰ ᱚᱱᱟ UPI ᱱᱚᱰᱮ ᱯᱮ ᱮᱢᱟ᱾ ᱮᱸᱰᱮ ᱠᱷᱚᱱ ᱛᱮ ᱵᱷᱮᱨᱤᱯᱷᱟᱭ ᱟᱯᱮ, ᱮᱸᱰᱮ ᱠᱷᱚᱱ ᱛᱮ ᱯᱮᱢᱮᱱᱴ ᱟᱯᱮ᱾ ᱮᱸᱰᱮ ᱠᱷᱚᱱ ᱛᱮ ᱱᱚᱣᱟ ᱫᱚ ᱡᱟᱦᱟᱸ ᱟᱯᱮ ᱥᱠᱮᱱ ᱠᱟᱛᱮ ᱯᱮ ᱯᱮᱢᱮᱱᱴ ᱠᱟᱜᱼᱟ᱾ ᱮᱸᱰᱮ ᱠᱷᱚᱱ ᱛᱮ ᱱᱚᱰᱮ ᱡᱟᱦᱟᱸ ᱜᱮ ᱦᱳᱣᱟᱴᱥᱮᱯ ᱨᱮ ᱱᱚᱢᱵᱚᱨ ᱛᱟᱦᱮᱸ ᱠᱚᱜᱼᱟ, ᱡᱩᱫᱤ ᱩᱱᱠᱩᱣᱟᱜ ᱱᱚᱢᱵᱚᱨ ᱛᱟᱦᱮᱸ ᱠᱚᱜᱼᱟ, ᱮᱱᱠᱷᱟᱱ ᱦᱳᱣᱟᱴᱥᱮᱯ ᱛᱮᱦᱚᱸ ᱟᱯᱮ ᱯᱮ ᱮᱢ ᱫᱟᱲᱮᱭᱟᱠᱚᱣᱟ᱾ ᱛᱚ ᱯᱷᱨᱮᱱᱰ, ᱟᱯᱮ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱣᱟ ᱦᱳᱣᱟᱴᱥᱮᱯ ᱯᱮᱢᱮᱱᱴ? ᱛᱚ ᱟᱯᱮ ᱠᱚᱢᱮᱱᱴ ᱵᱚᱠᱥ ᱨᱮ ᱞᱟᱹᱭ ᱯᱮ, ᱟᱨ ᱱᱚᱣᱟ ᱵᱷᱤᱰᱤᱭᱳ ᱪᱮᱫ ᱞᱮᱠᱟ ᱟᱯᱮ ᱯᱮ ᱵᱩᱡᱷᱟᱹᱣ ᱠᱮᱜᱼᱟ, ᱚᱱᱟ ᱦᱚᱸ ᱠᱚᱢᱮᱱᱴ ᱵᱚᱠᱥ ᱨᱮ ᱞᱟᱹᱭ ᱯᱮ᱾ ᱢᱟ ᱛᱚᱵᱮ ᱱᱚᱝᱠᱟ᱾